ᱚᱨᱡᱩᱱ ᱢᱩᱨᱢᱩ, ᱥᱴᱮᱴ ᱡᱮᱱᱟᱨᱟᱞ ᱥᱮᱠᱨᱮᱴᱟᱨᱤ, ᱢᱟᱥᱟ ᱟᱨᱢᱤ᱾ ᱠᱚᱨᱚᱧᱡᱤᱭᱟᱹ ᱚᱴᱳᱱᱚᱢᱟᱥ ᱠᱚᱞᱮᱡᱽ ᱨᱮ ᱢᱤᱫ ᱟᱹᱫᱤᱵᱟᱹᱥᱤ ᱚᱫᱷᱭᱟᱯᱚᱠ ᱵᱤᱡᱚᱭ ᱢᱟᱨᱰᱤ ᱜᱚᱢᱠᱮ ᱪᱮᱛᱟᱱ ᱨᱮ ᱟᱹᱰᱤᱜᱟᱱ ᱱᱟᱦᱟᱪᱟᱨ ᱦᱩᱭ ᱠᱟᱱᱟ᱾ ᱡᱟᱦᱟᱸ ᱞᱮᱠᱟ ᱠᱚᱞᱮᱡᱽ ᱠᱮᱢᱯᱟᱥ ᱵᱷᱤᱛᱤᱨ ᱨᱮ ᱟᱹᱫᱤᱵᱟᱹᱥᱤ, ᱚᱬᱚ ᱟᱹᱫᱤᱵᱟᱹᱥᱤ ᱩᱭᱦᱟᱹᱨ ᱵᱷᱟᱵᱽᱱᱟ ᱠᱚ ᱵᱮᱱᱟᱣ ᱟᱠᱟᱫᱼᱟ᱾ ᱦᱚᱞᱟ ᱡᱟᱦᱟᱸ ᱞᱮᱠᱟ ᱵᱤᱡᱚᱭ ᱥᱟᱨ ᱛᱟᱹᱠᱤᱱ ᱡᱳᱨ ᱡᱚᱵᱚᱨ ᱜᱚᱦᱚᱲ ᱤᱫᱤ ᱠᱟᱛᱮ ᱜᱤᱫᱽᱨᱟᱹ ᱥᱟᱢᱱᱟ ᱨᱮ ᱥᱟᱶᱛᱮ ᱜᱚᱬᱮᱥ ᱢᱩᱨᱛᱤ ᱥᱟᱢᱱᱟ ᱨᱮ ᱤᱠᱟᱹ ᱠᱚ ᱠᱚᱭ ᱦᱚᱪᱚ ᱠᱮᱫ ᱠᱤᱱᱟ, ᱱᱚᱣᱟ ᱫᱚ ᱟᱹᱠᱤᱱ ᱛᱩᱞᱩᱡ ᱟᱹᱰᱤ ᱢᱟᱨᱟᱝ ᱚᱯᱚᱢᱟᱱ ᱠᱟᱱᱟ᱾ ᱟᱹᱫᱤᱵᱟᱹᱥᱤ ᱚᱛᱛᱟᱪᱟᱨ ᱱᱤᱨᱳᱫᱷ ᱟᱹᱭᱤᱱ 1889 ᱨᱮᱱᱟᱜ ᱫᱷᱟᱨᱟ ᱤᱫᱤ ᱠᱟᱛᱮ ᱱᱚᱣᱟ ᱫᱚ ᱟᱹᱰᱤ ᱢᱟᱨᱟᱝ ᱚᱯᱨᱟᱫᱷ ᱠᱟᱱᱟ᱾ ᱟᱨ ᱵᱤᱡᱚᱭ ᱥᱟᱨ ᱛᱟᱹᱠᱤᱱ ᱡᱟᱦᱟᱸ ᱞᱮᱠᱟ ᱢᱤᱛᱷᱭᱟ ᱟᱨᱳᱯ ᱞᱟᱜᱟᱣ ᱠᱟᱛᱮ ᱡᱟᱦᱟᱸ ᱞᱮᱠᱟ ᱟᱹᱠᱤᱱ ᱢᱟᱱᱚᱥᱤᱠᱚ ᱡᱚᱱᱛᱨᱚᱬᱟ ᱠᱚ ᱮᱢᱟ ᱠᱤᱱ ᱠᱟᱱᱟ, ᱢᱟᱱᱚᱥᱤᱠᱚ ᱟᱜᱷᱟᱛ ᱠᱚ ᱮᱢᱟ ᱠᱤᱱ ᱠᱟᱱᱟ, ᱱᱚᱣᱟ ᱫᱚ ᱟᱹᱰᱤ ᱟᱞᱮ ᱞᱮ ᱱᱤᱫᱷᱟᱹᱣᱮᱜᱼᱟ, ᱥᱟᱶᱛᱮ ᱟᱹᱰᱤ ᱠᱮᱴᱮᱡ ᱛᱮᱞᱮ ᱵᱤᱨᱳᱫᱷᱮᱜᱼᱟ᱾ ᱵᱤᱡᱚᱭ ᱥᱟᱨ ᱛᱟᱹᱠᱤᱱ ᱡᱩᱫᱤ ᱱᱮᱭᱟᱭ ᱵᱟᱹᱠᱤᱱ ᱧᱟᱢᱟ, ᱛᱟᱦᱚᱞᱮ ᱟᱜᱟᱢ ᱫᱤᱱ ᱨᱮ ᱟᱞᱮ ᱢᱟᱥᱟ ᱟᱨᱢᱤ ᱜᱟᱶᱛᱟ ᱯᱟᱦᱴᱟ ᱥᱮᱫ ᱠᱷᱚᱱ ᱦᱩᱞ ᱥᱮᱸᱜᱮᱞ ᱞᱮ ᱡᱩᱞᱟ᱾ ᱟᱹᱞᱤᱧ ᱫᱚ ᱦᱩᱭᱩᱜ ᱠᱟᱱᱟ ᱢᱚᱭᱩᱨᱵᱷᱚᱸᱡᱽ ᱟᱹᱫᱤᱵᱟᱹᱥᱤ ᱯᱟᱹᱴᱷᱩᱣᱟᱹ ᱜᱟᱶᱛᱟ ᱨᱤᱱᱤᱡ ᱨᱟᱡᱽᱡᱚ ᱥᱚᱵᱷᱟᱯᱚᱛᱤ ᱥᱩᱠᱞᱟᱞ ᱢᱟᱨᱟᱱᱰᱤ᱾ ᱱᱚᱣᱟ ᱫᱚ ᱟᱹᱰᱤ ᱠᱷᱟᱹᱞᱤ ᱟᱡᱟᱜ ᱧᱩᱛᱩᱢ ᱛᱮ, ᱟᱡᱟᱜ ᱮᱜᱮᱱᱥᱴ ᱛᱮ ᱢᱤᱫᱴᱟᱝ ᱟᱹᱰᱤ ᱢᱟᱨᱟᱝ ᱠᱷᱟᱹᱞᱤ ᱮᱲᱮ ᱥᱚᱰᱚᱭᱚᱱᱛᱨᱚ ᱪᱟᱹᱞᱩ ᱟᱠᱟᱱᱟ᱾ ᱵᱤᱡᱚᱭ ᱥᱟᱨ ᱡᱮᱦᱮᱛᱩ ᱟᱵᱚ ᱥᱟᱱᱛᱟᱲ ᱦᱚᱲ ᱠᱟᱱᱟ, ᱟᱹᱫᱤᱵᱟᱹᱥᱤ ᱦᱚᱲ ᱠᱟᱱᱟ, ᱤᱱᱴᱮᱱᱥᱚᱱᱟᱞᱤ ᱩᱱᱤ ᱠᱚ ᱦᱟᱨᱟᱥ ᱠᱟᱱᱟ᱾ ᱩᱱᱤ ᱫᱚ ᱛᱤᱥ ᱦᱚᱸ ᱚᱠᱟ ᱫᱷᱚᱨᱚᱢ ᱮᱜᱮᱱᱥᱴ ᱛᱮᱦᱚᱸ, ᱚᱠᱟ ᱫᱷᱚᱨᱚᱢ ᱵᱤᱨᱳᱫᱷ ᱛᱮᱦᱚᱸ ᱵᱟᱭ ᱢᱮᱱ ᱟᱠᱟᱫ᱾ ᱩᱱᱤ ᱢᱮᱱᱮᱜᱼᱟ, ᱡᱮᱦᱮᱛᱩ ᱥᱟᱱᱛᱟᱲ ᱥᱮᱨᱮᱧ ᱪᱟᱹᱞᱩ ᱟᱠᱟᱱᱟ, ᱱᱚᱣᱟ ᱪᱟᱵᱟ ᱞᱮᱱ ᱛᱟᱞᱮ ᱠᱷᱟᱱ ᱫᱚ ᱱᱟᱦᱟᱜ ᱮᱴᱟᱜ ᱵᱷᱟᱥᱟ ᱥᱮᱨᱮᱧ ᱦᱚᱸ ᱱᱟᱦᱟᱜ ᱵᱚᱱ ᱪᱟᱹᱞᱩᱭᱟ᱾ ᱠᱤᱱᱛᱩ ᱩᱱᱠᱩ ᱜᱤᱫᱽᱨᱟᱹ ᱩᱱᱤ ᱵᱤᱡᱚᱭ ᱥᱟᱨ ᱠᱚ ᱵᱤᱨᱳᱫᱷ ᱠᱮᱫᱟ, ᱟᱹᱰᱤ ᱜᱟᱱ ᱠᱷᱟᱨᱟᱯ ᱵᱷᱟᱥᱟ ᱛᱮᱠᱚ ᱨᱚᱦᱮᱫ ᱠᱮᱫᱟ᱾ ᱮᱱᱛᱮ ᱨᱮᱦᱚᱸ ᱢᱤᱫᱴᱟᱝ ᱜᱩᱨᱩ ᱦᱤᱥᱟᱹᱵ ᱛᱮ ᱜᱤᱫᱽᱨᱟᱹ ᱜᱮᱥᱮ ᱵᱟᱠᱚ ᱵᱩᱡᱷᱟᱹᱜᱼᱟ, ᱟᱡ ᱚᱸᱰᱮ ᱪᱩᱯᱪᱟᱯ ᱮ ᱛᱟᱦᱮᱸᱭᱮᱱᱟ᱾ ᱛᱟᱦᱮᱸᱱ ᱛᱩᱞᱩᱡ ᱩᱱᱤ ᱟᱡᱟᱜ ᱮᱜᱮᱱᱥᱴ ᱛᱮ ᱟᱨᱦᱚᱸ ᱩᱱᱠᱩ ᱜᱤᱫᱽᱨᱟᱹ ᱵᱟᱠᱚ ᱥᱟᱱᱛᱤ ᱞᱮᱱᱛᱮ ᱮᱴᱟᱜ ᱦᱚᱲᱟᱜ ᱩᱥᱠᱟᱹᱣ ᱠᱟᱛᱮ ᱩᱱᱠᱩ ᱦᱚᱞᱟ ᱢᱤᱫᱴᱟᱝ ᱟᱹᱰᱤ ᱢᱟᱨᱟᱝ ᱟᱡ ᱮᱜᱮᱱᱥᱴ ᱛᱮ ᱥᱚᱰᱚᱭᱚᱱᱛᱨᱚ ᱠᱚ ᱪᱟᱹᱞᱩ ᱠᱮᱜᱼᱟ ᱡᱮ ᱵᱤᱡᱚᱭ ᱥᱟᱨ ᱢᱟᱱᱮ ᱮᱴᱟᱜ ᱫᱷᱚᱨᱚᱢ ᱮᱜᱮᱱᱥᱴ ᱛᱮ ᱨᱚᱲ ᱠᱟᱜᱼᱟᱭ ᱢᱮᱱᱛᱮ ᱩᱱᱠᱩ ᱠᱷᱟᱹᱞᱤ ᱠᱷᱟᱹᱞᱤ ᱚᱵᱷᱤᱡᱳᱜᱽ ᱠᱟᱛᱮ ᱟᱡ ᱧᱩᱛᱩᱢ ᱛᱮ ᱦᱚᱞᱟ ᱠᱚ ᱱᱟᱨᱟᱵᱟᱹᱡᱤ ᱠᱟᱜᱼᱟ ᱟᱨ ᱚᱸᱰᱮ ᱡᱷᱚᱛᱚ ᱦᱚᱲ ᱥᱟᱢᱱᱟ ᱨᱮ ᱠᱷᱚᱢᱟ ᱠᱚᱭ ᱦᱚᱪᱚ ᱞᱟᱹᱜᱤᱫ ᱠᱚ ᱜᱚᱦᱚᱲ ᱟᱹᱜᱩ ᱟᱠᱟᱫᱟ᱾ ᱱᱚᱣᱟ ᱢᱤᱫᱴᱟᱝ ᱟᱹᱰᱤ ᱢᱟᱨᱟᱝ ᱢᱚᱵ ᱞᱤᱧᱪᱤᱝ ᱞᱮᱠᱟ ᱦᱩᱭ ᱟᱠᱟᱱᱟ, ᱟᱹᱰᱤ ᱢᱟᱨᱟᱝ ᱢᱤᱫᱴᱟᱝ ᱥᱟᱢᱯᱨᱚᱫᱟᱭᱤᱠ ᱦᱤᱝᱥᱟ᱾ ᱟᱵᱚ ᱟᱹᱫᱤᱵᱟᱹᱥᱤ ᱯᱨᱚᱛᱤ ᱱᱤᱛ ᱦᱚᱸ ᱩᱪᱪᱚ ᱱᱤᱪᱚ ᱵᱷᱮᱫᱚ ᱵᱷᱟᱵᱽ ᱛᱟᱦᱮᱱ ᱠᱟᱱ ᱜᱮᱭᱟ᱾ ᱛᱚ ᱱᱚᱣᱟ ᱵᱤᱨᱳᱫᱷ ᱠᱟᱛᱮ ᱟᱞᱮ ᱢᱟᱥᱟ ᱟᱨᱢᱤ ᱯᱟᱦᱴᱟ ᱠᱷᱚᱱᱟᱜ ᱡᱳᱨᱫᱟᱨ ᱞᱮ ᱵᱤᱨᱳᱫᱷᱮᱜᱼᱟ᱾ ᱱᱚᱝᱠᱟ ᱵᱤᱡᱚᱭ ᱥᱟᱨ ᱥᱚᱢᱢᱟᱱ ᱮ ᱧᱟᱢ ᱢᱟᱭ ᱟᱨ ᱱᱮᱭᱟᱭ ᱧᱟᱢ ᱢᱟ, ᱟᱨ ᱵᱟᱠᱷᱟᱱ ᱟᱜᱟᱢ ᱫᱤᱱ ᱨᱮ ᱢᱚᱭᱩᱨᱵᱷᱚᱸᱡᱽ ᱞᱮ ᱵᱚᱱᱫᱟ ᱢᱮᱱᱛᱮ ᱱᱚᱰᱮ ᱥᱟᱱᱟᱢ ᱱᱚᱣᱟ ᱢᱚᱭᱩᱨᱵᱷᱚᱸᱡᱽ ᱯᱨᱚᱥᱟᱥᱚᱱ ᱟᱨ ᱥᱚᱨᱠᱟᱨ ᱱᱚᱰᱮ ᱠᱷᱚᱱᱟᱜ ᱪᱮᱛᱟᱵᱚᱱᱤ ᱞᱮ ᱮᱢᱟ ᱠᱚ ᱠᱟᱱᱟ᱾ ᱢᱟᱱᱮ ᱥᱚᱝᱵᱤᱫᱷᱟᱱ ᱚᱫᱷᱤᱠᱟᱨ ᱢᱮᱱᱟᱜᱼᱟ ᱡᱮ ᱡᱷᱚᱛᱚ ᱫᱷᱚᱨᱚᱢ ᱨᱮᱱ ᱜᱤᱫᱽᱨᱟᱹ, ᱡᱷᱚᱛᱚ ᱵᱷᱟᱥᱟ ᱨᱮᱱ ᱜᱤᱫᱽᱨᱟᱹ, ᱡᱷᱚᱛᱚ ᱡᱟᱹᱛᱤ ᱨᱮᱱ ᱜᱤᱫᱽᱨᱟᱹ ᱢᱤᱫᱴᱟᱝ ᱵᱤᱨᱫᱟᱹᱜᱟᱲ ᱨᱮᱠᱚ ᱯᱟᱲᱦᱟᱣ ᱫᱟᱲᱮᱭᱟᱜᱼᱟ, ᱠᱚᱞᱮᱡᱽ ᱦᱩᱭᱮᱱ, ᱥᱠᱩᱞ ᱦᱩᱭᱮᱱ, ᱡᱟᱦᱟᱱᱟᱜ ᱜᱮ ᱦᱩᱭᱮᱱ᱾ ᱛᱚ ᱚᱸᱰᱮ ᱢᱤᱫᱴᱟᱝ ᱫᱷᱚᱨᱢᱚ ᱤᱫᱤ ᱠᱟᱛᱮ ᱠᱤ ᱢᱤᱫᱴᱟᱝ ᱵᱷᱟᱥᱟ ᱤᱫᱤ ᱠᱟᱛᱮ ᱫᱚ ᱵᱟᱹᱵᱤᱱ ᱛᱟᱦᱮᱸ ᱫᱟᱲᱮᱭᱟᱜᱼᱟ᱾ ᱡᱷᱚᱛᱚ ᱵᱷᱟᱥᱟ, ᱡᱷᱚᱛᱚ ᱫᱷᱚᱨᱚᱢ ᱟᱨ ᱡᱷᱚᱛᱚ ᱡᱟᱹᱛᱤ ᱦᱚᱲ ᱜᱮ ᱥᱚᱢᱢᱟᱱ ᱮᱢ ᱞᱟᱹᱠᱛᱤ ᱠᱟᱱᱟ᱾ ᱵᱤᱡᱚᱭ ᱥᱟᱨ ᱦᱚᱸ ᱡᱷᱚᱛᱚ ᱡᱟᱹᱛᱤ, ᱡᱷᱚᱛᱚ ᱫᱷᱚᱨᱚᱢ, ᱡᱷᱚᱛᱚ ᱵᱷᱟᱥᱟ ᱦᱚᱲ ᱜᱮ ᱥᱚᱢᱢᱟᱱ ᱮᱢ ᱟᱠᱟᱫ ᱠᱚᱣᱟ, ᱠᱤᱱᱛᱩ ᱟᱡ ᱠᱚ ᱢᱮᱛᱟᱭ ᱠᱟᱱᱟ, ᱱᱚᱰᱮ ᱫᱚ ᱟᱞᱮᱭᱟᱜ ᱪᱷᱚᱲᱟ ᱚᱠᱚᱭᱟᱜ ᱦᱚᱸ ᱵᱟᱭ ᱪᱟᱹᱞᱩᱜᱼᱟ᱾ ᱱᱚᱜᱼᱚ ᱱᱚᱝᱠᱟ ᱟᱵᱚᱣᱟᱜ ᱢᱟᱱᱮ ᱡᱟᱹᱛᱤ ᱥᱟᱶᱛᱟ ᱵᱤᱨᱳᱫᱷ ᱨᱮ ᱩᱱᱠᱩ ᱠᱚ ᱢᱮᱱ ᱠᱮᱜᱼᱟ, ᱥᱟᱱᱛᱟᱲ ᱥᱮᱱ ᱵᱚᱱᱫ ᱯᱮ, ᱱᱚᱰᱮ ᱵᱟᱭ ᱪᱟᱹᱞᱩᱜᱼᱟ᱾ ᱡᱮ ᱥᱟᱱᱛᱟᱲᱟᱜ ᱫᱤᱥᱚᱢ ᱠᱟᱱᱟ ᱢᱚᱭᱩᱨᱵᱷᱚᱸᱡᱽ, ᱥᱟᱱᱛᱟᱲ ᱦᱚᱲ, ᱟᱹᱫᱤᱵᱟᱹᱥᱤ ᱦᱚᱲ ᱟᱹᱰᱤᱜᱟᱱ ᱱᱚᱰᱮ ᱢᱮᱱᱟᱜ ᱠᱚᱣᱟ᱾ ᱱᱚᱰᱮᱱᱤᱡ ᱟᱹᱫᱤᱵᱟᱹᱥᱤ ᱥᱟᱱᱛᱟᱲ ᱦᱚᱲ, ᱟᱵᱚᱭᱤᱡ ᱢᱟᱨᱟᱝ ᱟᱭᱳ ᱢᱤᱫᱴᱮᱱ ᱨᱟᱥᱴᱨᱚᱯᱚᱛᱤ ᱠᱚ ᱵᱚᱥᱟᱣ ᱟᱠᱟᱫᱮᱭᱟ, ᱩᱱᱠᱩᱣᱟᱜ ᱢᱤᱫᱴᱟᱝ ᱥᱴᱩᱰᱮᱱᱴ ᱣᱤᱝ ᱟᱵᱚᱭᱤᱡ ᱜᱤᱫᱽᱨᱟᱹ, ᱟᱵᱚᱭᱤᱡ ᱞᱮᱠᱪᱟᱨᱟᱨ, ᱟᱵᱚᱭᱤᱡ ᱥᱟᱨ ᱠᱚ ᱚᱯᱚᱢᱟᱱᱮ ᱠᱟᱱᱟ᱾ ᱱᱚᱣᱟ ᱫᱚ ᱟᱹᱰᱤ ᱢᱟᱨᱟᱝ ᱞᱟᱡᱟᱣ ᱨᱮᱱᱟᱜ ᱠᱟᱛᱷᱟ, ᱱᱚᱰᱮ ᱱᱤᱱᱫᱚᱱᱤᱭᱚ ᱜᱷᱚᱴᱚᱱᱟ ᱠᱟᱱᱟ, ᱱᱚᱣᱟ ᱞᱮ ᱫᱨᱩᱰᱷᱚ ᱞᱮ ᱵᱤᱨᱳᱫᱷᱮᱜᱼᱟ᱾ ᱟᱜᱟᱢ ᱫᱤᱱ ᱨᱮ ᱩᱱᱠᱩ ᱡᱩᱫᱤ ᱵᱟᱠᱚ ᱢᱟᱱᱟᱣᱟ, ᱛᱟᱦᱚᱞᱮ ᱟᱜᱟᱢ ᱫᱤᱱ ᱨᱮ ᱢᱚᱭᱩᱨᱵᱷᱚᱸᱡᱽ ᱨᱮ ᱟᱠᱚᱣᱟᱜ ᱨᱟᱡᱽᱱᱤᱛᱤ ᱛᱟᱠᱚ ᱵᱚᱱᱫᱚᱜᱼᱟ ᱟᱨ ᱱᱚᱰᱮ ᱫᱟᱜ ᱫᱟᱠᱟ ᱛᱟᱠᱚ ᱵᱚᱱᱫᱚᱜᱼᱟ᱾ ᱡᱷᱚᱛᱚ ᱦᱚᱲ ᱮᱢᱮᱞᱮ, ᱮᱢᱯᱤ ᱱᱚᱰᱮ ᱢᱚᱭᱩᱨᱵᱷᱚᱸᱡᱽ ᱠᱷᱚᱱᱟᱜ ᱞᱮ ᱦᱟᱨᱟᱣ ᱠᱚᱣᱟ᱾ ᱱᱚᱣᱟ ᱢᱤᱫᱴᱟᱝ ᱟᱠᱚ ᱪᱮᱛᱟᱵᱚᱱᱤᱧ ᱮᱢᱟ ᱠᱚ ᱠᱟᱱᱟ᱾ ବିଜୟ ସାରଙ୍କୁ ନ୍ୟାୟ ପ୍ରଦାନ ଆମ ଦାବି। ବିଜୟ ସାରଙ୍କୁ ନ୍ୟାୟ ପ୍ରଦାନ ଆମ ଦାବି। ବିଜୟ ସାରଙ୍କ ପ୍ରତି ଅସମ୍ମାନ ଚଳିବ ନାହିଁ। ବିଜୟ ସାରଙ୍କ ପ୍ରତି ଅସମ୍ମାନ ଚଳିବ ନାହିଁ। ବିଜୟ ସାରଙ୍କ ପ୍ରତି ଅପମାନ ଚଳିବ ନାହିଁ। We want justice. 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 Justice for Bijay sir. Justice for Bijay sir. Justice for Bijay sir. Justice for Bijay sir.